ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱫᱚ ᱰᱩᱨᱟᱱᱰ ᱠᱟᱯ ᱨᱮᱭᱟᱜ ᱚᱨᱜᱟᱱᱟᱭᱡᱮᱥᱚᱱ ᱵᱟᱵᱚᱫ ᱛᱮ ᱥᱮ ᱰᱩᱨᱟᱱᱰ ᱠᱟᱯ ᱨᱮᱭᱟᱜ ᱠᱷᱮᱞᱳᱰ ᱦᱮᱯᱨᱟᱣ ᱵᱟᱵᱚᱫ ᱛᱮᱵᱚ ᱠᱟᱛᱷᱟᱜᱼᱟ᱾ ᱥᱳ ᱫᱮᱞᱟ ᱵᱚᱱ ᱮᱦᱚᱵ ᱞᱮᱜᱮ᱾ ᱰᱩᱨᱟᱱᱰ ᱠᱟᱯ ᱮᱦᱚᱵᱚᱜ ᱠᱟᱱ ᱛᱟᱵᱚᱱᱟ ᱦᱟᱸᱜ 23 ᱡᱩᱞᱟᱭ 2025 ᱠᱷᱚᱱ ᱟᱨ 23 ᱟᱜᱚᱥᱴ 2025 ᱫᱷᱟᱹᱵᱤᱡ ᱪᱟᱞᱟᱜᱼᱟ᱾ ᱢᱮᱱᱫᱚ ᱢᱤᱫ ᱪᱟᱸᱫᱚ ᱫᱷᱟᱹᱵᱤᱡ ᱱᱚᱣᱟ ᱞᱤᱜᱽ ᱫᱚ ᱪᱟᱞᱟᱜᱼᱟ᱾ ᱟᱨ ᱱᱚᱣᱟ ᱰᱩᱨᱟᱱᱰ ᱠᱟᱯ ᱫᱚ ᱛᱟᱵᱚᱱ ᱦᱟᱸᱜ 1888 ᱠᱷᱚᱱ ᱮᱦᱚᱵ ᱞᱮᱱᱟ᱾ ᱟᱨ ᱛᱮᱦᱮᱧ ᱦᱩᱭᱩᱜ ᱠᱟᱱ ᱛᱟᱵᱚᱱᱟ ᱥᱮ ᱱᱤᱭᱟᱹ ᱥᱮᱨᱢᱟ ᱫᱚ ᱦᱩᱭᱩᱜ ᱠᱟᱱᱟ 2025᱾ ᱛᱚ 137 ᱵᱚᱪᱷᱚᱨ ᱯᱩᱨᱟᱹᱣ ᱰᱩᱨᱟᱱᱰ ᱠᱟᱯ ᱨᱮᱭᱟᱜ ᱠᱷᱮᱞᱳᱰ ᱦᱮᱯᱨᱟᱣ ᱛᱟᱵᱚᱱ ᱦᱩᱭᱩᱜ ᱞᱟᱹᱜᱤᱫᱼᱟ᱾ ᱟᱨ ᱚᱱᱟ ᱵᱟᱵᱚᱫ ᱛᱮ ᱢᱤᱫ ᱵᱟᱨ ᱵᱚ ᱠᱟᱛᱷᱟᱜᱼᱟ᱾ ᱫᱮᱞᱟ ᱵᱚᱱ, ᱱᱚᱣᱟ ᱴᱩᱨᱱᱟᱢᱮᱱᱴ ᱨᱮᱭᱟᱜ ᱠᱤᱠ ᱚᱯᱷ ᱫᱚ ᱦᱩᱭᱩᱜ ᱞᱟᱹᱜᱤᱫᱼᱟ 23 ᱡᱩᱞᱟᱭ 2025 ᱦᱤᱞᱳᱜ ᱠᱳᱞᱠᱟᱛᱟ ᱨᱮᱭᱟᱜ ᱟᱭᱠᱚᱱᱤᱠ ᱡᱟᱦᱟᱸ ᱥᱴᱮᱰᱤᱭᱟᱢ ᱢᱮᱱᱟᱜᱼᱟ, ᱵᱤᱵᱮᱠᱟᱱᱚᱱᱫᱚ ᱭᱩᱵᱟ ᱵᱷᱟᱨᱚᱛᱤ ᱠᱨᱤᱰᱟᱝᱜᱚᱱ, ᱠᱳᱞᱠᱟᱛᱟ ᱨᱮ᱾ ᱛᱚ ᱛᱮᱦᱮᱧᱟᱜ ᱡᱟᱦᱟᱸ ᱢᱮᱱᱟᱜ ᱛᱟᱵᱚᱱᱟ ᱳᱯᱮᱱᱤᱝ ᱢᱮᱪ ᱛᱟᱵᱚᱱ ᱧᱮᱞ ᱥᱟᱸᱜᱮ ᱫᱟᱲᱮᱭᱟᱜᱼᱟ ᱵᱚ᱾ ᱟᱨ ᱱᱚᱣᱟ ᱡᱟᱦᱟᱸ ᱴᱩᱨᱱᱟᱢᱮᱱᱴ ᱨᱮ ᱢᱮᱱᱟᱜᱼᱟ ᱴᱳᱴᱟᱞ 24 ᱯᱟᱨᱴᱤᱥᱤᱯᱮᱴ ᱠᱟᱜ ᱠᱚ ᱢᱮᱱᱟᱜ ᱠᱚᱣᱟ᱾ ᱟᱨ ᱚᱱᱟ ᱢᱚᱫᱽᱫᱷᱮ ᱨᱮ ᱱᱤᱭᱟᱹ ᱫᱷᱟᱣ ᱦᱟᱸᱜ ᱵᱟᱨᱭᱟ ᱯᱷᱚᱨᱮᱱ ᱨᱮᱱ ᱴᱤᱢ ᱠᱚ ᱛᱟᱦᱮᱱ ᱠᱟᱱᱟ᱾ ᱢᱮᱱᱫᱚ ᱟᱨ ᱱᱚᱣᱟ ᱡᱟᱦᱟᱸ ᱰᱩᱨᱟᱱᱰ ᱠᱟᱯ ᱢᱮᱱᱟᱜ ᱛᱟᱵᱚᱱᱟ, ᱱᱚᱣᱟ ᱫᱚ ᱦᱟᱸᱜ ᱟᱵᱚ ᱮᱥᱤᱭᱟ ᱨᱮᱭᱟᱜ ᱡᱚᱛᱚ ᱠᱷᱚᱱ ᱢᱟᱨᱮ ᱠᱟᱯ ᱠᱟᱱᱟ, ᱢᱮᱱᱫᱚ ᱢᱟᱨᱮ ᱞᱤᱜᱽ ᱠᱟᱱᱟ᱾ ᱡᱚᱛᱚ ᱠᱷᱚᱱ ᱢᱟᱨᱮ ᱟᱨ ᱞᱟᱹᱭ ᱞᱮᱠᱷᱟᱱ ᱞᱟᱦᱟ ᱞᱤᱜᱽ ᱠᱟᱱᱟ, ᱡᱟᱦᱟᱸ ᱫᱚ ᱟᱵᱚ ᱞᱟᱦᱟᱨᱤᱧ ᱞᱟᱹᱭᱟᱫ ᱯᱮ ᱛᱟᱵᱚᱱ ᱞᱮᱠᱟ 1888 ᱠᱷᱚᱱ ᱮᱦᱚᱵ ᱞᱮᱱᱟ᱾ ᱛᱚ ᱱᱚᱜᱼᱚᱭ ᱞᱮᱛᱟᱲ ᱜᱮ ᱪᱟᱹᱞᱩ ᱦᱤᱡᱩᱜ ᱠᱟᱱᱟ᱾ ᱟᱨ ᱱᱚᱰᱮ ᱠᱷᱚᱱ ᱟᱹᱰᱤᱜᱟᱱ ᱟᱵᱚᱨᱤᱱ ᱯᱷᱩᱴᱵᱚᱞ ᱯᱞᱮᱭᱟᱨ ᱠᱚ ᱱᱚᱰᱮ ᱠᱷᱚᱱ ᱜᱮᱠᱚ ᱟᱹᱰᱤᱜᱟᱱ ᱠᱚ ᱦᱟᱨᱟ ᱵᱩᱨᱩ ᱟᱠᱟᱱᱟ᱾ ᱟᱨ ᱡᱟᱦᱟᱸ ᱛᱤᱱᱟᱹᱜ ᱜᱮᱠᱚ ᱠᱷᱮᱞ ᱤᱫᱤ ᱟᱠᱟᱫᱼᱟ, ᱱᱚᱣᱟ ᱠᱟᱯ ᱫᱚ ᱟᱠᱚ ᱢᱟᱱᱮ ᱠᱚ ᱡᱚᱯᱲᱟᱣ ᱨᱮ ᱢᱮᱱᱟᱜ ᱠᱚᱣᱟ ᱱᱚᱣᱟ ᱠᱟᱯ ᱥᱟᱞᱟᱜ ᱢᱤᱫ ᱵᱟᱨ ᱫᱚ ᱢᱮᱱᱟᱜ ᱜᱮ ᱛᱟᱵᱚᱱᱟ᱾ ᱛᱚ ᱟᱵᱚ ᱱᱚᱣᱟ ᱞᱤᱜᱽ ᱨᱮ, ᱞᱤᱜᱽ ᱵᱟᱵᱚᱫ ᱛᱮ ᱞᱟᱹᱭ ᱞᱮᱠᱷᱟᱱ ᱫᱚ ᱱᱚᱣᱟ ᱵᱟᱰᱟᱭ ᱡᱚᱝ ᱠᱟᱛᱷᱟ ᱫᱚ ᱱᱚᱣᱟ ᱠᱟᱱᱟ ᱠᱤ ᱱᱤᱭᱟᱹ ᱥᱮᱨᱢᱟ ᱫᱚ ᱦᱟᱸᱜ ᱵᱟᱨᱭᱟ ᱯᱷᱚᱨᱮᱱ ᱴᱤᱢ ᱠᱤᱱ ᱦᱤᱡᱩᱜ ᱠᱟᱱᱟ ᱠᱷᱮᱞ ᱦᱟᱸᱜ᱾ ᱟᱨ ᱥᱟᱶᱛᱮ ᱟᱵᱚ ᱡᱟᱦᱟᱸ ISL ᱨᱤᱱ ᱴᱤᱢ ᱠᱤᱪᱷᱩ ᱢᱮᱱᱟᱜ ᱠᱚᱣᱟ, ᱟᱨ ᱥᱟᱶᱛᱮ ᱡᱟᱦᱟᱸ ᱥᱴᱮᱴ ᱨᱤᱱ, ᱟᱞᱟᱜᱽ ᱟᱞᱟᱜᱽ ᱥᱴᱮᱴ ᱨᱤᱱ, ᱟᱞᱟᱜᱽ ᱟᱞᱟᱜᱽ ᱡᱟᱭᱜᱟ ᱨᱤᱱ, ᱱᱚᱨᱛᱷ ᱤᱥᱴ ᱠᱚᱨᱮᱱ ᱦᱟᱸᱜ ᱵᱷᱟᱜᱮ ᱵᱷᱟᱜᱮ ᱴᱤᱢ ᱠᱚᱠᱚ ᱦᱤᱡᱩᱜ ᱠᱟᱱᱟ ᱠᱚ ᱟᱨ ᱟᱠᱚ ᱟᱠᱚᱣᱟᱜ ᱠᱷᱮᱞ ᱠᱚ ᱯᱨᱚᱫᱚᱨᱥᱚᱱ ᱟᱠᱚ᱾ ᱡᱮᱞᱮᱠᱟ ᱟᱵᱚ ᱵᱚ ᱵᱟᱰᱟᱭ ᱜᱮᱭᱟ ᱦᱟᱸᱜ, ᱡᱟᱦᱟᱸ ᱞᱮᱠᱟ ᱥᱟᱢᱤᱨ ᱢᱩᱨᱢᱩ ᱛᱟᱵᱚᱱ ᱦᱟᱸᱜ ᱟᱨᱢᱤ FT ᱛᱮ ᱠᱷᱮᱞ ᱠᱟᱛᱮ ᱦᱟᱱᱟ ᱫᱷᱟᱣ ᱡᱟᱦᱟᱸ ᱞᱮᱠᱟ ᱠᱚ ᱪᱮᱢᱯᱤᱭᱚᱱ ᱞᱮᱱᱟ, ᱚᱸᱰᱮ ᱠᱷᱚᱱ ᱜᱮ ᱟᱡᱟᱜ ᱧᱩᱛᱩᱢ ᱞᱟᱦᱟ ᱥᱮᱱ ᱦᱮᱡ ᱮᱱᱟ᱾ ᱟᱨ ᱩᱱᱤᱭᱟᱜ ᱧᱩᱛᱩᱢ ᱦᱮᱡ ᱠᱷᱟᱹᱛᱤᱨ ᱜᱮ ᱡᱟᱢᱥᱮᱫᱽᱯᱩᱨ FC ᱟᱡ ᱮ ᱦᱟᱛᱟᱣ ᱠᱮᱫᱮᱭᱟ ᱟᱡᱟᱜ ᱴᱤᱢ ᱨᱮ᱾ ᱟᱨ ᱱᱤᱭᱟᱹ ᱫᱷᱟᱣ ᱫᱚ ᱦᱟᱸᱜ ᱟᱡ ᱚᱠᱟ ᱴᱤᱢ ᱛᱮ ᱠᱷᱮᱞᱟᱭ, ᱱᱤᱛᱚᱜ ᱫᱷᱟᱹᱵᱤᱡ ᱴᱷᱟᱹᱣᱠᱟᱹ ᱵᱟᱹᱱᱩᱜ ᱟᱱᱟ᱾ ᱧᱮᱞ ᱨᱮᱭᱟᱜ ᱠᱟᱛᱷᱟ ᱠᱤ ᱟᱡ ᱡᱟᱢᱥᱮᱫᱽᱯᱩᱨ ᱮᱯᱷᱥᱤ ᱛᱮ ᱠᱷᱮᱞ ᱠᱟᱱᱟᱭ ᱥᱮ ᱟᱨᱢᱤ ᱮᱯᱷᱥᱤ ᱛᱮ ᱠᱷᱮᱞ ᱠᱟᱱᱟᱭ, ᱛᱚ ᱚᱱᱟ ᱧᱮᱞ ᱨᱮᱭᱟᱜ ᱠᱟᱛᱷᱟ ᱛᱟᱵᱚᱱ᱾ ᱟᱨ ᱡᱟᱦᱟᱸ ᱞᱮᱠᱟ ᱦᱟᱸᱜ ᱱᱚᱣᱟ ᱞᱤᱜᱽ ᱨᱮ ᱱᱤᱭᱟᱹ ᱫᱷᱟᱣ ᱫᱚ 24ᱴᱤ ᱴᱤᱢ ᱢᱮᱱᱟᱜ ᱠᱚᱣᱟ᱾ ᱟᱨ ᱫᱚ ᱦᱟᱸᱜ ᱛᱟᱵᱚᱱ ᱡᱟᱦᱟᱸ ᱜᱨᱩᱯ ᱮ ᱨᱮᱭᱟᱜ ᱠᱷᱮᱞ ᱦᱟᱸᱜ ᱛᱮᱦᱮᱧ ᱫᱚ ᱢᱮᱱᱟᱜᱼᱟ᱾ ᱟᱨ ᱜᱨᱩᱯ ᱮ ᱨᱮᱫᱚ ᱴᱤᱢ ᱠᱚ ᱢᱮᱱᱟᱜ ᱠᱚᱣᱟ East Bengal FC, South United FC, Indian Air Force FC ᱟᱨ ᱢᱤᱫᱴᱤᱡ ᱱᱟᱢᱫᱷᱟᱨᱤ ᱮᱯᱷᱥᱤ᱾ ᱱᱩᱠᱩ ᱫᱚ ᱜᱨᱩᱯ ᱮ ᱨᱮ ᱢᱮᱱᱟᱜ ᱠᱚᱣᱟ᱾ ᱜᱨᱩᱯ ᱵᱤ ᱨᱮ ᱡᱟᱦᱟᱸ ᱞᱮᱠᱟ ᱢᱮᱱᱟᱜ ᱠᱚ ᱛᱟᱵᱚᱱᱟ ᱦᱟᱸᱜ ᱢᱳᱦᱚᱱ ᱵᱟᱜᱟᱱ ᱥᱩᱯᱟᱨ ᱡᱟᱭᱟᱱᱴ, ᱢᱳᱦᱟᱢᱢᱚᱰᱟᱱ ᱮᱥᱥᱤ, ᱰᱟᱭᱢᱚᱱᱰ ᱦᱟᱨᱵᱟᱨ ᱮᱯᱷᱥᱤ ᱟᱨ ᱵᱤᱮᱥᱮᱯᱷ ᱮᱯᱷᱴᱤ᱾ ᱟᱨ ᱜᱨᱩᱯ ᱥᱤ ᱨᱮᱫᱚ ᱢᱮᱱᱟᱜ ᱠᱚᱣᱟ ᱡᱟᱦᱟᱸ ᱡᱟᱢᱥᱮᱫᱽᱯᱩᱨ ᱮᱯᱷᱥᱤ, ᱤᱱᱰᱤᱭᱟᱱ ᱟᱨᱢᱤ ᱮᱯᱷᱴᱤ, ᱞᱟᱫᱟᱠᱷ ᱮᱯᱷᱥᱤ ᱟᱨ ᱯᱷᱚᱨᱮᱱ ᱥᱟᱨᱵᱷᱤᱥ ᱴᱤᱢ, ᱢᱤᱫᱴᱤᱡ ᱵᱟᱦᱨᱮ ᱫᱤᱥᱚᱢ ᱨᱤᱱᱤᱡ ᱴᱤᱢ ᱠᱟᱱᱟᱭ᱾ ᱜᱨᱩᱯ ᱰᱤ ᱨᱮ ᱢᱮᱱᱟᱜ ᱠᱚᱣᱟ ᱛᱟᱵᱚᱱ ᱠᱟᱨᱵᱤ ᱟᱱᱞᱚᱝ ᱢᱚᱨᱱᱤᱝ ᱥᱴᱟᱨ ᱮᱯᱷᱥᱤ, ᱯᱟᱧᱡᱟᱵᱽ ᱮᱯᱷᱥᱤ, ᱟᱭᱴᱤᱵᱤᱯᱤ ᱮᱯᱷᱴᱤ, ᱤᱱᱟᱹ ᱯᱚᱨᱮ ᱵᱳᱰᱳᱞᱮᱱᱰ ᱮᱯᱷᱥᱤ᱾ ᱟᱨ ᱜᱨᱩᱯ ᱤ ᱨᱮ ᱢᱮᱱᱟᱜ ᱠᱚ ᱛᱟᱵᱚᱱᱟ ᱦᱟᱸᱜ ᱥᱤᱞᱚᱝ, ᱡᱟᱦᱟᱸ ᱫᱚ ᱟᱠᱚᱣᱟᱜ ᱤᱭᱟᱹ ᱠᱟᱱᱟ, ᱦᱳᱢ ᱜᱨᱟᱣᱩᱱᱰ ᱛᱟᱠᱚ ᱦᱟᱸᱜ᱾ ᱟᱨ ᱱᱚᱨᱛᱷ ᱤᱥᱴ ᱤᱭᱩᱱᱟᱭᱴᱮᱰ ᱮᱯᱷᱥᱤ ᱟᱨ ᱨᱟᱝᱜᱟᱛᱟ ᱡᱮ ᱤᱭᱩᱱᱟᱭᱴᱮᱰ, ᱤᱱᱟᱹ ᱯᱚᱨᱮ ᱥᱤᱞᱚᱝ ᱞᱟᱡᱚᱝ ᱮᱯᱷᱥᱤ, ᱯᱷᱚᱨᱮᱱ ᱥᱟᱨᱵᱷᱤᱥ ᱴᱤᱢ, ᱱᱚᱰᱮ ᱢᱤᱫᱴᱤᱡ ᱦᱟᱸᱜ ᱵᱟᱦᱨᱮ ᱫᱤᱥᱚᱢ ᱨᱮᱱ ᱴᱤᱢ ᱢᱮᱱᱟᱜ ᱠᱚᱣᱟ᱾ ᱟᱨ ᱜᱨᱩᱯ ᱮᱯᱷ ᱨᱮ ᱢᱮᱱᱟᱜ ᱠᱚᱣᱟ ᱴᱨᱟᱣ ᱮᱯᱷᱥᱤ, ᱱᱮᱨᱳᱠᱟ ᱮᱯᱷᱥᱤ, ᱤᱱᱰᱤᱭᱟᱱ ᱱᱮᱵᱷᱤ ᱮᱯᱷᱴᱤ, ᱨᱤᱭᱟᱞ ᱠᱟᱥᱢᱤᱨ ᱮᱯᱷᱥᱤ᱾ ᱛᱚ ᱱᱚᱰᱮ ᱫᱚ ᱦᱟᱸᱜ ᱢᱮᱠᱥᱤᱢᱟᱢ ᱟᱵᱚ ᱡᱟᱦᱟᱸᱭ ᱰᱤᱯᱷᱮᱱᱥ ᱨᱤᱱ ᱵᱮᱥᱤ ᱴᱤᱢ ᱫᱚ ᱢᱮᱱᱟᱜ ᱠᱚᱣᱟ᱾ ᱟᱨ ᱚᱱᱟ ᱚᱨᱜᱟᱱᱟᱭᱡᱮᱥᱚᱱ ᱫᱚ ᱰᱤᱯᱷᱮᱱᱥ ᱨᱮᱜᱮ ᱟᱵᱚ ᱡᱟᱦᱟᱸ ᱛᱤᱱᱟᱹᱜ ᱤᱱᱰᱤᱭᱟ ᱨᱮ ᱡᱟᱦᱟᱸ ᱛᱤᱱᱟᱹᱜ ᱰᱤᱯᱷᱮᱱᱥ ᱤᱭᱩᱱᱟᱭᱴᱮᱰ ᱢᱮᱱᱟᱜᱼᱟ, ᱡᱟᱦᱟᱸ ᱞᱮᱠᱟ ᱜᱮ ᱰᱤᱯᱷᱮᱱᱥ ᱨᱮ ᱡᱟᱦᱟᱸ ᱛᱤᱱᱟᱹᱜ ᱜᱮ ᱦᱤᱡᱩᱜᱼᱟ, ᱟᱨᱢᱤ ᱛᱟᱵᱚᱱ ᱦᱩᱭᱱᱟ, ᱵᱤᱮᱥᱮᱯᱷ, ᱟᱭᱴᱤᱵᱤᱯᱤ, ᱤᱱᱟᱹ ᱯᱚᱨᱮ ᱞᱳᱠᱟᱞ ᱟᱨᱢᱤ ᱠᱚ, ᱞᱳᱠᱟᱞ ᱥᱤᱠᱩᱨᱤᱴᱤ ᱴᱤᱢ ᱠᱚ, ᱥᱮ ᱟᱵᱚᱨᱮᱱ ᱡᱟᱦᱟᱸᱭ ᱫᱤᱥᱚᱢ ᱨᱚᱠᱠᱷᱟ ᱞᱟᱹᱜᱤᱫ ᱡᱟᱦᱟᱸ ᱛᱤᱱᱟᱹᱜ ᱜᱮ ᱢᱮᱱᱟᱜ ᱠᱚᱣᱟ ᱛᱟᱵᱚᱱ, ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜᱼᱟ, ᱩᱱᱠᱩᱣᱟᱜ ᱴᱤᱢ ᱢᱮᱠᱥᱤᱢᱟᱢ ᱢᱮᱱᱟᱜᱼᱟ᱾ ᱛᱚ ᱱᱚᱝᱠᱟ ᱵᱚᱱ ᱧᱮᱞ ᱠᱮᱜᱼᱟ᱾ ᱟᱨ ᱡᱟᱦᱟᱸ ᱦᱟᱸᱜ ᱛᱟᱵᱚᱱ ᱜᱨᱩᱯ ᱮ ᱨᱮ ᱡᱟᱦᱟᱸ ᱞᱮᱠᱟ ᱢᱮᱱᱟᱜ ᱠᱚᱣᱟ, ᱩᱱᱠᱩᱣᱟᱜ ᱦᱳᱢ ᱴᱤᱢ, ᱦᱳᱢ ᱜᱨᱟᱣᱩᱱᱰ ᱫᱚ ᱦᱩᱭᱩᱜ ᱠᱟᱱᱟ ᱠᱳᱞᱠᱟᱛᱟ᱾ ᱜᱨᱩᱯ ᱵᱤ ᱨᱮᱭᱟᱜ ᱦᱚᱸ ᱡᱟᱦᱟᱸ ᱞᱮᱠᱟ ᱴᱤᱢ ᱢᱮᱱᱟᱜ ᱠᱚᱣᱟ, ᱩᱱᱠᱩᱣᱟᱜ ᱦᱚᱸ ᱦᱳᱢ ᱜᱨᱟᱣᱩᱱᱰ ᱛᱟᱠᱚ ᱠᱳᱞᱠᱟᱛᱟ᱾ ᱜᱨᱩᱯ ᱥᱤ ᱨᱮᱭᱟᱜ ᱦᱳᱢ ᱜᱨᱟᱣᱩᱱᱰ ᱫᱚ ᱦᱩᱭᱩᱜ ᱠᱟᱱ ᱛᱟᱠᱚᱣᱟ ᱡᱟᱢᱥᱮᱫᱽᱯᱩᱨ᱾ ᱜᱨᱩᱯ ᱰᱤ ᱨᱮᱭᱟᱜ ᱦᱳᱢ ᱜᱨᱟᱣᱩᱱᱰ ᱫᱚ ᱦᱩᱭᱩᱜ ᱠᱟᱱᱟ ᱠᱚᱠᱨᱟᱡᱷᱟᱨ᱾ ᱟᱨ ᱜᱨᱩᱯ ᱤ ᱨᱮᱭᱟᱜ ᱫᱚ ᱦᱩᱭᱩᱜ ᱠᱟᱱᱟ ᱥᱤᱞᱚᱝ᱾ ᱟᱨ ᱜᱨᱩᱯ F ᱨᱮᱭᱟᱜ ᱫᱚ ᱦᱩᱭᱩᱜ ᱠᱟᱱᱟ ᱤᱢᱯᱷᱟᱞ᱾ ᱢᱮᱱᱫᱚ ᱴᱳᱴᱟᱞ ᱦᱟᱸᱜ ᱛᱟᱵᱚᱱ 1, 2, 3, 4, 5, 6, ᱪᱷᱮ ᱜᱨᱩᱯ ᱨᱮ ᱦᱟᱹᱴᱤᱧ ᱟᱠᱟᱱᱟ ᱠᱚ ᱦᱟᱸᱜ, ᱯᱩᱱᱭᱟᱹ ᱴᱤᱢ ᱠᱟᱛᱮ᱾ ᱟᱨ 6 4 24, 24 ᱴᱤ ᱴᱳᱴᱟᱞ ᱴᱤᱢ ᱢᱮᱱᱟᱜ ᱠᱚᱣᱟ᱾ ᱛᱟᱵᱚᱱ ᱦᱟᱸᱜ ᱱᱚᱜᱼᱚᱭ ᱛᱮᱦᱮᱧ, ᱢᱮᱱᱫᱚ ᱛᱮᱦᱮᱧ 23 ᱡᱩᱞᱟᱭ 2025 ᱦᱤᱞᱳᱜ ᱡᱟᱦᱟᱸ ᱦᱟᱸᱜ ᱠᱳᱞᱠᱟᱛᱟ ᱨᱮᱭᱟᱜ ᱡᱟᱦᱟᱸ ᱟᱭᱠᱚᱱᱤᱠ ᱥᱴᱮᱰᱤᱭᱟᱢ ᱢᱮᱱᱟᱜᱼᱟ, ᱚᱸᱰᱮ ᱵᱤᱵᱮᱠᱟᱱᱚᱱᱫ ᱭᱩᱵᱟ ᱵᱷᱟᱨᱚᱛᱤ ᱠᱨᱤᱰᱟᱝᱜᱚᱱ ᱠᱳᱞᱠᱟᱛᱟ ᱥᱴᱮᱰᱤᱭᱟᱢ ᱨᱮ ᱡᱟᱦᱟᱸ ᱠᱷᱮᱞᱳᱰ ᱦᱮᱯᱨᱟᱣ ᱦᱩᱭᱩᱜ ᱞᱟᱹᱜᱤᱫ, ᱚᱱᱟ ᱫᱚ ᱟᱵᱚ ᱚᱱᱞᱟᱭᱤᱱ ᱦᱚᱸᱵᱚᱱ ᱧᱮᱞ ᱫᱟᱲᱮᱭᱟᱜᱼᱟ, ᱥᱟᱶᱛᱮ ᱥᱚᱱᱤ ᱞᱤᱵᱷ ᱨᱮ ᱟᱨ ᱥᱟᱶᱛᱮ ᱡᱟᱦᱟᱸ ᱦᱟᱸᱜ ᱴᱤᱵᱷᱤ ᱨᱮᱵᱚᱱ ᱧᱮᱞ ᱠᱷᱟᱱ ᱫᱚ ᱛᱟᱵᱚᱱ ᱦᱟᱸᱜ ᱥᱚᱱᱤ ᱥᱯᱳᱨᱴᱥ ᱪᱮᱱᱮᱞ ᱨᱮᱵᱚᱱ ᱧᱮᱞ ᱥᱟᱸᱜᱮ ᱫᱟᱲᱮᱭᱟᱜᱼᱟ᱾ ᱛᱚ ᱫᱮᱞᱟ ᱵᱚᱱ ᱧᱮᱞ ᱥᱟᱸᱜᱮᱭᱟ ᱟᱨ ᱱᱚᱣᱟ ᱠᱷᱮᱞᱳᱰ ᱦᱮᱯᱨᱟᱣ ᱵᱚ ᱨᱟᱹᱥᱠᱟᱹᱭᱟ, ᱵᱚ ᱨᱚᱢᱚᱡᱟ ᱵᱚᱱ ᱧᱮᱞ ᱠᱟᱛᱮ᱾ ᱟᱨ ᱡᱟᱦᱟᱸ ᱛᱤᱱᱟᱹᱜ ᱜᱮ ᱡᱟᱢᱥᱮᱫᱽᱯᱩᱨ ᱥᱮᱫ ᱠᱷᱚᱱ ᱡᱟᱦᱟᱸᱭ ᱯᱮ ᱧᱮᱞᱮᱫ ᱛᱟᱵᱚᱱᱟ ᱦᱟᱸᱜ, ᱩᱱᱠᱩ ᱫᱚ ᱦᱟᱸᱜ 23 ᱟᱨ 24, ᱢᱮᱱᱫᱚ ᱛᱮᱦᱮᱧ ᱟᱨ ᱜᱟᱯᱟ ᱚᱸᱰᱮ ᱜᱮ, ᱢᱮᱱᱫᱚ ᱜᱟᱯᱟ ᱦᱟᱸᱜ ᱚᱸᱰᱮ ᱫᱚ ᱜᱨᱩᱯ C ᱨᱮᱭᱟᱜ ᱢᱮᱪ ᱩᱫᱽᱜᱷᱟᱴᱚᱱᱚᱜ ᱞᱟᱹᱜᱤᱫ, ᱮᱦᱚᱵᱚᱜ ᱞᱟᱹᱜᱤᱫ᱾ ᱛᱚ ᱚᱱᱟᱨᱮ ᱟᱹᱰᱤᱜᱟᱱ ᱯᱨᱳᱜᱨᱟᱢ ᱠᱚ ᱢᱮᱱᱟᱜᱼᱟ, ᱥᱟᱝᱥᱠᱨᱤᱛᱤᱠ ᱠᱟᱨᱭᱚᱠᱨᱚᱢ ᱠᱚ᱾ ᱡᱟᱦᱟᱸᱭ ᱠᱚ ᱧᱮᱞ ᱥᱟᱸᱜᱮ ᱞᱟᱹᱜᱤᱫ ᱠᱷᱟᱱ ᱫᱚ ᱟᱯᱮ ᱴᱤᱠᱤᱴ ᱧᱟᱢᱚᱜ ᱠᱟᱱᱟ 23 ᱟᱨ 24 ᱛᱟᱹᱨᱤᱠᱷ ᱦᱤᱞᱳᱜ᱾ ᱴᱤᱠᱤᱴ ᱫᱚ ᱯᱷᱨᱤ ᱜᱮᱭᱟ ᱛᱟᱵᱚᱱ, ᱚᱸᱰᱮ ᱠᱷᱟᱹᱞᱤ ᱯᱟᱥ ᱦᱟᱛᱟᱣ ᱦᱩᱭᱩᱜᱼᱟ, ᱯᱷᱨᱤ ᱛᱮᱜᱮ ᱧᱟᱢᱚᱜ ᱠᱟᱱᱟ᱾ ᱚᱸᱰᱮ ᱯᱟᱥ ᱦᱟᱛᱟᱣ ᱠᱟᱛᱮ ᱚᱱᱟ ᱠᱷᱮᱞᱳᱰ ᱦᱮᱯᱨᱟᱣ ᱥᱮ ᱠᱷᱮᱞᱳᱰ ᱧᱮᱞ ᱨᱮᱭᱟᱜ ᱫᱟᱣ ᱵᱚ ᱦᱟᱢᱮᱴ ᱫᱟᱲᱮᱭᱟᱜᱼᱟ᱾ ᱟᱹᱰᱤᱜᱟᱱ ᱯᱨᱳᱜᱨᱟᱢ ᱠᱚ ᱢᱮᱱᱟᱜᱼᱟ, ᱩᱫᱽᱜᱷᱟᱴᱚᱱ ᱯᱨᱳᱜᱨᱟᱢ ᱠᱚ ᱥᱟᱶᱛᱮ ᱠᱷᱮᱞᱳᱰ ᱦᱮᱯᱨᱟᱣ ᱠᱚ, ᱡᱟᱢᱥᱮᱫᱽᱯᱩᱨ FC ᱟᱨ ᱡᱟᱦᱟᱸ ᱯᱷᱚᱨᱮᱱ ᱴᱤᱢ ᱢᱮᱱᱟᱭᱟ ᱩᱱᱠᱩ ᱥᱟᱞᱟᱜ ᱢᱮᱪ ᱦᱩᱭᱩᱜᱼᱟ᱾ ᱛᱚ ᱜᱟᱯᱟ ᱚᱱᱟ 24 ᱛᱟᱹᱨᱤᱠᱷ ᱦᱤᱞᱳᱜ ᱟᱵᱚ ᱱᱚᱣᱟ ᱡᱟᱢᱥᱮᱫᱽᱯᱩᱨ ᱨᱮ ᱜᱨᱩᱯ C ᱨᱮᱭᱟᱜ ᱢᱮᱪ ᱮᱦᱚᱵᱚᱜ ᱞᱟᱹᱜᱤᱫ᱾ ᱛᱚ ᱡᱟᱦᱟᱸ ᱛᱤᱱᱟᱹᱜ ᱜᱮᱯᱮ ᱥᱩᱨ ᱥᱟᱺᱜᱤᱧ ᱠᱷᱚᱱ ᱵᱚ ᱧᱮᱞ ᱥᱟᱱᱟᱭᱮᱫ ᱠᱷᱟᱱ, ᱧᱮᱞ ᱥᱟᱱᱟᱭᱮᱫ ᱵᱚᱱ ᱠᱷᱟᱱ ᱵᱚ ᱦᱮᱡ ᱥᱮᱴᱮᱨ ᱫᱟᱲᱮᱭᱟᱜᱼᱟ, ᱥᱟᱶᱛᱮ ᱟᱨ ᱠᱷᱮᱞ ᱵᱚ ᱨᱟᱹᱥᱠᱟᱹ ᱨᱚᱢᱚᱡᱽ ᱫᱟᱲᱮᱭᱟᱜᱼᱟ᱾ ᱟᱨ ᱱᱚᱣᱟ ᱵᱟᱵᱚᱛ ᱛᱮ ᱢᱤᱫ ᱵᱟᱨ ᱠᱟᱛᱷᱟ ᱢᱩᱪᱟᱹᱫ ᱨᱮ ᱛᱟᱵᱚᱱ, ᱡᱟᱦᱟᱸ ᱦᱟᱸᱜ ᱞᱟᱥᱴ ᱤᱭᱟᱨ ᱡᱟᱦᱟᱸ ᱦᱩᱭ ᱞᱮᱱᱟ 2024 ᱨᱮ, ᱚᱱᱟ ᱨᱮᱫᱚ ᱰᱤᱯᱷᱮᱱᱰᱤᱝ ᱪᱟᱢᱯᱤᱭᱟᱱ ᱮ ᱛᱟᱦᱮᱸᱜᱼᱟ ᱱᱚᱨᱛᱷ ᱤᱥᱴ ᱤᱭᱩᱱᱟᱭᱴᱮᱰ FC᱾ ᱱᱚᱣᱟ ᱫᱚ ᱦᱟᱸᱜ ᱛᱟᱵᱚᱱ ᱥᱤᱞᱚᱝ ᱨᱮ ᱠᱷᱮᱞ ᱦᱩᱭ ᱞᱮᱱ ᱛᱟᱦᱮᱸᱜᱼᱟ᱾ ᱟᱨ ᱱᱤᱭᱟᱹ ᱫᱷᱟᱣ ᱫᱚ ᱯᱟᱸᱪᱴᱤ ᱥᱤᱴᱤ ᱨᱮ ᱥᱮ ᱯᱟᱸᱪᱴᱤ ᱡᱟᱭᱜᱟ ᱨᱮ ᱱᱤᱭᱟᱹ ᱫᱷᱟᱣ ᱠᱷᱮᱞ ᱦᱩᱭᱩᱜ ᱠᱟᱱᱟ᱾ ᱠᱳᱞᱠᱟᱛᱟ, ᱡᱟᱢᱥᱮᱫᱽᱯᱩᱨ, ᱥᱤᱞᱚᱝ, ᱤᱢᱯᱷᱟᱞ ᱟᱨ ᱠᱚᱠᱨᱟᱡᱷᱟᱨ᱾ ᱛᱚ ᱚᱱᱟ ᱡᱟᱭᱜᱟ ᱡᱟᱭᱜᱟ ᱨᱮ ᱯᱮᱭᱟ ᱢᱚᱬᱮ ᱜᱚᱴᱮᱡ ᱡᱟᱭᱜᱟ ᱨᱮ ᱡᱟᱦᱟᱸ ᱛᱤᱱᱟᱹᱜ ᱜᱮ ᱥᱩᱨ ᱥᱩᱯᱩᱨ ᱨᱮᱱ ᱠᱚᱲᱟ ᱠᱚ ᱢᱮᱱᱟᱜ ᱠᱚᱣᱟ ᱥᱮ ᱵᱚᱭᱦᱟ ᱢᱤᱥᱤ ᱠᱚ ᱢᱮᱱᱟᱜ ᱵᱚᱱ ᱠᱷᱟᱱ ᱟᱵᱚ ᱵᱚᱱ ᱧᱮᱞ ᱫᱟᱲᱮᱭᱟᱜᱼᱟ ᱯᱷᱨᱤ ᱛᱮᱜᱮ᱾ ᱱᱤᱭᱟᱹ ᱫᱷᱟᱣ ᱫᱚ ᱦᱟᱸᱜ ᱴᱤᱠᱤᱴ ᱠᱚᱫᱚ ᱵᱟᱭ ᱞᱟᱜᱟᱜ ᱠᱟᱱᱟ᱾ ᱞᱟᱦᱟ ᱠᱷᱚᱱ ᱦᱚᱸ ᱯᱟᱞᱮ ᱵᱟᱭ ᱛᱟᱦᱮᱸᱜᱼᱟ, ᱱᱤᱭᱟᱹ ᱫᱷᱟᱣ ᱦᱚᱸ ᱵᱟᱹᱱᱩᱜ ᱟᱱᱟ᱾ ᱛᱚ ᱢᱟ ᱛᱚᱵᱮ ᱡᱟᱹᱥᱛᱤ ᱵᱟᱝ ᱞᱟᱹᱭ ᱠᱟᱛᱮ ᱛᱟᱵᱚᱱ ᱨᱟᱹᱥᱠᱟᱹᱭᱟᱵᱚ ᱨᱚᱢᱚᱡᱟᱵᱚ ᱢᱟ᱾ ᱡᱟᱦᱟᱸᱭ ᱠᱚ ᱥᱴᱮᱰᱤᱭᱟᱢ ᱨᱮᱯᱮ ᱧᱮᱞ ᱫᱟᱲᱮᱭᱟᱜ ᱠᱷᱟᱱ ᱥᱴᱮᱰᱤᱭᱟᱢ ᱨᱮᱵᱚᱱ ᱧᱮᱞᱟ, ᱟᱨ ᱵᱟᱠᱷᱟᱱ ᱫᱚ ᱢᱳᱵᱟᱭᱤᱞ ᱠᱚᱨᱮ, ᱥᱢᱟᱨᱴᱯᱷᱳᱱ ᱠᱚᱨᱮ ᱥᱮ ᱴᱤᱵᱷᱤ ᱠᱚᱨᱮ ᱵᱚᱱ ᱧᱮᱞ ᱥᱟᱸᱜᱮ ᱫᱟᱲᱮᱭᱟᱜᱼᱟ᱾ ᱢᱟ ᱛᱚᱵᱮ ᱚᱱᱠᱟ ᱜᱮ ᱱᱟᱣᱟ ᱱᱟᱣᱟ ᱟᱯᱰᱮᱴ ᱟᱹᱜᱩ ᱛᱮᱧ ᱦᱤᱡᱩᱜᱼᱟ ᱛᱟᱵᱚᱱᱟ᱾ ᱱᱟᱯᱟᱭ ᱜᱮ ᱛᱟᱦᱮᱱ ᱛᱟᱵᱚᱱ ᱯᱮ᱾ ᱥᱟᱱᱟᱢ ᱠᱚ ᱢᱩᱪᱟᱹᱫ ᱨᱮ ᱡᱚᱦᱟᱨ᱾ ᱡᱟᱭ ᱦᱤᱱᱫ, ᱡᱟᱭ ᱵᱷᱟᱨᱚᱛ, ᱡᱟᱭ ᱡᱷᱟᱲᱠᱷᱚᱸᱰ᱾ ᱦᱤᱨᱞᱟᱹ ᱢᱟᱨᱟᱝ ᱵᱩᱨᱩ, ᱥᱟᱱᱟᱢ ᱠᱚ ᱢᱩᱪᱟᱹᱫ ᱨᱮ ᱡᱚᱦᱟᱨ᱾